ᱡᱚᱦᱟᱨ ᱢᱟᱨᱟᱝ ᱵᱩᱨᱩ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱟᱨ ᱛᱮᱦᱮᱧ ᱦᱚᱸ ᱱᱤᱛ ᱨᱮᱭᱟᱜ ᱡᱟ ᱵᱟᱨᱱᱤᱝ ᱴᱚᱯᱤᱠ ᱪᱟᱞᱟᱜ ᱠᱟᱱᱟ, ᱴᱨᱮᱱᱰᱤᱝ ᱴᱚᱯᱤᱠ ᱪᱟᱞᱟᱜ ᱠᱟᱱᱟ, ᱰᱤᱵᱮᱴ ᱪᱟᱞᱟᱜ ᱠᱟᱱᱟ, ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱤᱫᱤ ᱛᱮᱧ ᱞᱟᱹᱭᱟ᱾ ᱟᱨ ᱵᱟᱲᱟᱭᱟᱵᱚᱱ, ᱟᱵᱚ ᱱᱚᱣᱟ ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ ᱯᱚᱱᱚᱛ ᱨᱮᱭᱟᱜ ᱢᱤᱫᱴᱟᱝ ᱥᱯᱮᱥᱟᱞ ᱥᱯᱮᱥᱤᱯᱷᱤᱠ ᱴᱚᱴᱷᱟ ᱠᱷᱚᱱ ᱚᱞᱪᱤᱠᱤ ᱵᱤᱨᱳᱫᱷ ᱮᱫᱟ ᱠᱚ ᱟᱵᱚᱨᱮᱱ ᱠᱤᱪᱷᱩ ᱥᱟᱱᱛᱟᱲ ᱦᱚᱲ ᱦᱚᱯᱚᱱ ᱜᱮ᱾ ᱱᱚᱣᱟ ᱫᱚ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ᱾ ᱞᱟᱦᱟ ᱛᱮᱱᱟᱜ ᱵᱷᱤᱰᱤᱭᱳ ᱨᱤᱧ ᱞᱟᱹᱭ ᱟᱠᱟᱫ ᱛᱟᱵᱚᱱᱟ ᱡᱮ ᱢᱤᱫᱴᱟᱝ ᱯᱟᱹᱨᱥᱤ ᱞᱟᱹᱜᱤᱫ ᱢᱤᱫᱴᱟᱝ ᱪᱤᱠᱤ ᱡᱟᱦᱟᱸ ᱦᱟᱹᱵᱤᱡ ᱵᱟᱵᱚᱱ ᱟᱯᱱᱟᱨᱟ, ᱩᱱ ᱦᱟᱹᱵᱤᱡ ᱚᱱᱟ ᱯᱟᱹᱨᱥᱤ ᱟᱨ ᱚᱱᱟ ᱥᱟᱶᱦᱮᱫ ᱨᱮᱭᱟᱜ ᱢᱤᱫᱴᱟᱝ ᱥᱯᱮᱥᱟᱞ ᱟᱭᱰᱮᱱᱴᱤᱴᱤ ᱥᱮ ᱤᱱᱯᱷᱚᱨᱢᱮᱴᱤ ᱥᱮ ᱯᱨᱚᱯᱟᱨ ᱨᱤᱠᱚᱜᱱᱤᱥᱚᱱ ᱵᱟᱵᱚᱱ ᱧᱟᱢᱟ᱾ ᱡᱟᱦᱟᱸᱭ ᱠᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱵᱟᱝ ᱠᱚ ᱠᱩᱥᱤᱭᱟᱜ ᱠᱟᱱᱟ ᱥᱮ ᱚᱯᱳᱡᱽ ᱫᱟᱠᱚ ᱥᱮ ᱵᱤᱨᱳᱫᱷ ᱫᱟᱠᱚ, ᱩᱱᱠᱩ ᱴᱷᱮᱱ ᱤᱧᱟᱹᱜ ᱠᱩᱠᱞᱤ, ᱡᱟᱦᱟᱸᱭ ᱠᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱯᱮ ᱵᱤᱨᱳᱫᱷ ᱮᱫᱟ, ᱟᱯᱮ ᱜᱮ ᱞᱟᱹᱭ ᱯᱮ ᱥᱮ, ᱚᱞᱪᱤᱠᱤ ᱟᱹᱰᱤ ᱞᱟᱦᱟ ᱨᱮ ᱪᱟᱞᱟᱣ ᱟᱠᱟᱱᱟ᱾ ᱟᱯᱮ ᱡᱟᱦᱟᱸ ᱯᱮ ᱞᱟᱹᱭ ᱮᱫᱟ, ᱟᱯᱮ ᱯᱮ ᱠᱩᱥᱤᱭᱟᱜ ᱠᱟᱱᱟ, ᱚᱱᱟᱛᱮ ᱛᱮᱦᱮᱧ ᱛᱤᱱᱟᱹᱜ ᱜᱟᱱ ᱯᱟᱵᱽᱞᱤᱠᱮᱥᱚᱱ ᱠᱟᱹᱢᱤ ᱦᱚᱨᱟ ᱦᱩᱭᱩᱜ ᱠᱟᱱᱟ? ᱟᱯᱮ ᱡᱟᱦᱟᱸ ᱪᱤᱠᱤ ᱯᱮ ᱠᱩᱥᱤᱭᱟᱜ ᱠᱟᱱᱟ, ᱚᱱᱟ ᱪᱤᱠᱤᱛᱮ ᱥᱟᱱᱛᱟᱲᱤ ᱛᱮ ᱛᱤᱱᱟᱹᱜ ᱜᱟᱱ ᱯᱩᱛᱷᱤ ᱟᱨ ᱯᱟᱛᱷᱟᱢ ᱩᱪᱷᱟᱹᱱᱚᱜ ᱠᱟᱱᱟ? ᱢᱮᱱᱠᱷᱟᱱ ᱚᱞᱪᱤᱠᱤ ᱱᱤᱛ ᱚᱠᱛᱮ ᱟᱹᱰᱤ ᱞᱟᱯᱷᱟᱝ ᱥᱮᱫ ᱪᱟᱞᱟᱣ ᱟᱠᱟᱱᱟ᱾ ᱣᱟᱨᱞᱰ ᱣᱟᱭᱤᱰ ᱱᱚᱣᱟ ᱨᱮᱱᱟᱜ ᱥᱯᱨᱮᱰᱤᱝ ᱦᱩᱭ ᱟᱠᱟᱱᱟ, ᱯᱟᱥᱱᱟᱣ ᱦᱩᱭ ᱟᱠᱟᱱᱟ᱾ ᱟᱹᱰᱤ ᱞᱮᱫᱮᱢ ᱞᱮᱫᱮᱢ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱞᱟᱦᱟ ᱦᱤᱡᱩᱜ ᱠᱟᱱᱟ᱾ ᱱᱚᱣᱟ ᱨᱮᱱᱟᱜ ᱯᱟᱵᱽᱞᱤᱠᱮᱥᱚᱱ ᱟᱹᱰᱤ, ᱡᱟᱦᱟᱸᱭ ᱠᱚ ᱯᱩᱭᱞᱟᱹ ᱱᱚᱣᱟ ᱵᱷᱤᱰᱤᱭᱳ ᱯᱮ ᱧᱮᱞ ᱮᱫᱟ ᱟᱨ ᱡᱟᱦᱟᱸᱭ ᱠᱚ ᱥᱟᱱᱛᱟᱲᱤ ᱯᱟᱹᱨᱥᱤ ᱥᱟᱶᱦᱮᱫ ᱤᱫᱤ ᱠᱟᱛᱮ ᱩᱱᱟᱹᱜ ᱛᱩᱱᱠᱷᱤ ᱛᱚᱞᱟᱥ ᱵᱟᱹᱱᱩᱜ ᱛᱟᱯᱮ, ᱞᱟᱹᱭ ᱟᱯᱮ ᱜᱮ, ᱥᱮᱨᱢᱟ ᱨᱮ ᱟᱹᱛᱷᱟᱹᱱ ᱥᱟᱱᱛᱟᱲᱤ ᱯᱩᱛᱷᱤ ᱚᱞᱪᱤᱠᱤ ᱛᱮ ᱪᱷᱟᱯᱟᱜ ᱠᱟᱱᱟ᱾ ᱟᱹᱰᱤ ᱦᱟᱦᱟᱲᱟᱜ ᱠᱟᱛᱷᱟ᱾ ᱟᱵᱚ ᱡᱷᱟᱲᱠᱷᱚᱸᱰ ᱵᱚᱱ ᱞᱟᱹᱭ ᱢᱟ, ᱩᱲᱤᱥᱥᱟ ᱵᱚᱱ ᱞᱟᱹᱭ ᱢᱟ, ᱵᱮᱝᱜᱚᱞ ᱵᱚᱱ ᱞᱟᱹᱭ ᱢᱟ, ᱱᱚᱜᱼᱚ ᱱᱚᱣᱟ ᱴᱚᱴᱷᱟ ᱠᱷᱚᱱ ᱥᱮᱨᱢᱟ ᱨᱮ ᱟᱹᱰᱤ ᱥᱟᱸᱜᱮ ᱥᱟᱱᱛᱟᱲᱤ ᱯᱩᱛᱷᱤ ᱚᱞᱪᱤᱠᱤ ᱛᱮ ᱪᱷᱟᱯᱟᱜ ᱠᱟᱱᱟ᱾ ᱟᱹᱰᱤᱜᱟᱱ ᱥᱟᱱᱛᱟᱲ ᱚᱱᱚᱞᱤᱭᱟᱹ ᱠᱚ, ᱚᱞ ᱪᱤᱠᱤ ᱛᱮ ᱥᱟᱱᱛᱟᱲᱤ ᱯᱟᱹᱨᱥᱤ ᱥᱟᱶᱦᱮᱫ ᱠᱚ ᱪᱚᱨᱪᱟᱭᱮᱫᱟ᱾ ᱚᱱᱟ ᱥᱩᱢᱩᱝ ᱫᱚ ᱵᱟᱝ, ᱥᱟᱱᱛᱟᱲᱤ ᱚᱞ ᱪᱤᱠᱤ ᱛᱟᱞᱟᱛᱮ ᱟᱹᱰᱤᱜᱟᱱ ᱥᱟᱱᱛᱟᱲᱤ ᱯᱟᱛᱷᱟᱢ ᱥᱮ ᱥᱟᱱᱛᱟᱲᱤ ᱢᱮᱜᱟᱡᱤᱱ ᱪᱷᱟᱯᱟᱜ ᱠᱟᱱᱟ, ᱯᱚᱛᱨᱤᱠᱟ ᱪᱷᱟᱯᱟᱜ ᱠᱟᱱᱟ᱾ ᱢᱮᱱᱠᱷᱟᱱ ᱡᱟᱦᱟᱸᱭ ᱠᱚ ᱚᱞ ᱪᱤᱠᱤ ᱥᱟᱱᱛᱟᱲᱤ ᱞᱟᱹᱜᱤᱫ ᱵᱟᱠᱚ ᱠᱩᱥᱤᱭᱟᱜ ᱠᱟᱱᱟ, ᱩᱱᱠᱩ ᱴᱷᱮᱱ ᱤᱧᱟᱹᱜ ᱠᱩᱠᱞᱤ, ᱢᱟᱥᱮ ᱞᱟᱹᱭ ᱯᱮ, ᱟᱯᱮ ᱡᱟᱦᱟᱸ ᱪᱤᱠᱤ ᱯᱮ ᱠᱩᱥᱤᱭᱟᱜ ᱠᱟᱱᱟ ᱥᱟᱱᱛᱟᱲᱤ ᱯᱟᱹᱨᱥᱤ ᱞᱟᱹᱜᱤᱫ ᱥᱮ ᱥᱟᱱᱛᱟᱲᱤ ᱯᱟᱹᱨᱥᱤ ᱞᱟᱹᱜᱤᱫ, ᱚᱱᱟ ᱪᱤᱠᱤ ᱛᱮ ᱥᱮᱨᱢᱟ ᱨᱮ ᱛᱤᱱᱟᱹᱜ ᱜᱟᱱ ᱯᱩᱛᱷᱤ ᱯᱮ ᱪᱷᱟᱯᱟ ᱫᱟᱲᱮᱭᱟᱜ ᱠᱟᱱᱟ? ᱛᱤᱱᱟᱹᱜ ᱜᱟᱱ ᱯᱟᱛᱷᱟᱢ ᱯᱮ ᱪᱷᱟᱯᱟ ᱫᱟᱲᱮᱭᱟᱜ ᱠᱟᱱᱟ ᱥᱮ ᱯᱚᱛᱨᱤᱠᱟ ᱯᱮ ᱪᱷᱟᱯᱟ ᱫᱟᱲᱮᱭᱟᱜ ᱠᱟᱱᱟ? ᱵᱟᱯᱮ ᱞᱟᱹᱭ ᱫᱟᱲᱮᱭᱟᱜᱼᱟ᱾ ᱤᱧᱤᱧ ᱵᱟᱰᱟᱭᱟ, ᱢᱤᱫ ᱵᱟᱨᱭᱟ ᱩᱪᱷᱟᱹᱱᱚᱜ ᱠᱟᱱᱟ, ᱢᱤᱫ ᱵᱟᱨᱭᱟ ᱞᱮᱠᱷᱟ ᱥᱩᱢᱩᱝ, ᱚᱱᱟ ᱫᱚ ᱛᱤ ᱠᱟᱹᱴᱩᱵ ᱨᱮᱜᱮ ᱞᱮᱠᱷᱟ ᱪᱟᱵᱟᱜᱼᱟ᱾ ᱢᱮᱱᱠᱷᱟᱱ ᱥᱟᱱᱛᱟᱲᱤ ᱯᱟᱹᱨᱥᱤ ᱚᱞ ᱪᱤᱠᱤ ᱛᱮ ᱱᱤᱛᱚᱜ ᱫᱚ ᱟᱹᱛᱷᱟᱹᱱ ᱟᱹᱛᱷᱟᱹᱱ ᱥᱟᱱᱛᱟᱲᱤ ᱯᱩᱛᱷᱤ ᱟᱨ ᱯᱟᱛᱷᱟᱢ ᱪᱷᱟᱯᱟᱜ ᱠᱟᱱᱟ᱾ ᱱᱚᱣᱟ ᱤᱧᱟᱹᱜ ᱢᱤᱫ ᱵᱟᱨᱭᱟᱧ ᱩᱫᱩᱜ ᱟᱵᱚᱱ ᱜᱮ, ᱥᱟᱱᱛᱟᱲᱤ ᱯᱟᱛᱷᱟᱢ ᱚᱞ ᱪᱤᱠᱤ ᱛᱮ ᱪᱮᱫ ᱪᱮᱫ ᱪᱷᱟᱯᱟᱜ ᱠᱟᱱᱟ, ᱱᱚᱜᱼᱚᱭ ᱧᱮᱞ᱾ ᱱᱚᱣᱟ ᱯᱮ ᱧᱮᱞ ᱫᱟᱲᱮᱭᱟᱜ ᱠᱟᱱᱟ, ᱱᱟᱢᱟᱞ ᱫᱤᱥᱚᱢ, ᱚᱞ ᱪᱤᱠᱤ ᱛᱮ ᱥᱟᱱᱛᱟᱲᱤ ᱯᱩᱛᱷᱤ ᱚᱞ ᱪᱤᱠᱤ ᱛᱮ ᱱᱚᱜᱼᱚᱭ᱾ ᱱᱚᱣᱟ ᱛᱟᱭᱚᱢ ᱧᱮᱞ ᱯᱮ, ᱥᱟᱨᱡᱚᱢ ᱩᱢᱩᱞ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ, ᱥᱟᱱᱛᱟᱲᱤ ᱢᱮᱜᱟᱡᱤᱱ ᱠᱟᱱᱟ ᱱᱚᱣᱟ ᱦᱚᱸ᱾ ᱱᱚᱣᱟ ᱧᱮᱞ ᱛᱟᱵᱚᱱ ᱯᱮ, ᱦᱮᱞᱠᱟᱣ, ᱱᱚᱣᱟ ᱧᱮᱞ ᱯᱮ, ᱦᱮᱞᱠᱟᱣ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ, ᱥᱟᱱᱛᱟᱲᱤ ᱢᱮᱜᱟᱡᱤᱱ ᱠᱟᱱᱟ᱾ ᱱᱚᱜᱼᱚᱭ ᱧᱮᱞ ᱯᱮ ᱟᱨ ᱢᱤᱫᱴᱮᱱ ᱛᱚᱨᱡᱚᱢᱟ, ᱥᱟᱱᱛᱟᱲᱤ ᱚᱞ ᱪᱤᱠᱤ ᱛᱮ, ᱱᱚᱣᱟ ᱫᱚ ᱴᱨᱟᱱᱥᱞᱮᱥᱚᱱ ᱞᱤᱴᱟᱨᱮᱪᱟᱨ ᱤᱫᱤ ᱠᱟᱛᱮ ᱱᱚᱣᱟ ᱯᱟᱛᱷᱟᱢ ᱫᱚ, ᱱᱚᱣᱟ ᱧᱮᱞ ᱛᱟᱵᱚᱱ ᱯᱮ᱾ ᱱᱚᱜᱼᱚᱭ ᱯᱟᱸᱡᱟ ᱯᱟᱛᱷᱟᱢ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ, ᱯᱟᱸᱡᱟ ᱯᱟᱛᱷᱟᱢ᱾ ᱱᱚᱜᱼᱚᱭ ᱧᱮᱞ ᱯᱮ ᱟᱨ ᱢᱤᱫᱴᱮᱱ ᱯᱟᱛᱷᱟᱢ, ᱥᱟᱱᱛᱟᱞ ᱯᱟᱨᱜᱟᱱᱟ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ᱾ ᱦᱚᱞᱚᱝ ᱜᱟᱰᱟ, ᱱᱚᱜᱼᱚᱭ ᱧᱮᱞ ᱛᱟᱵᱚᱱ ᱯᱮ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ᱾ ᱛᱟᱲᱣᱟᱨᱤ, ᱱᱚᱜᱼᱚᱭ ᱧᱮᱞ ᱛᱟᱵᱚᱱ ᱯᱮ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ᱾ ᱱᱚᱜᱼᱚᱭ ᱟᱨ ᱢᱤᱫᱴᱟᱝ ᱟᱹᱰᱤ ᱢᱟᱨᱮᱭᱟᱜ ᱯᱟᱛᱷᱟᱢ, ᱡᱤᱣᱤ, ᱱᱚᱜᱼᱚᱭ ᱧᱮᱞ ᱯᱮ, ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ᱾ ᱟᱨ ᱢᱤᱫᱴᱟᱝ ᱱᱟᱣᱟ ᱯᱟᱛᱷᱟᱢ, ᱞᱟᱹᱲᱦᱟᱹᱭ, ᱱᱚᱜᱼᱚᱭ ᱧᱮᱞ ᱯᱮ, ᱱᱚᱣᱟ ᱫᱚ ᱵᱟᱝᱞᱟ ᱪᱤᱠᱤ ᱱᱤᱛᱚᱜ, ᱟᱨ ᱥᱟᱱᱛᱟᱲᱤ ᱚᱞ ᱪᱤᱠᱤ ᱦᱚᱸ ᱱᱚᱣᱟ ᱨᱮ ᱵᱮᱵᱚᱦᱟᱨᱚᱜ ᱠᱟᱱᱟ᱾ ᱱᱚᱜᱼᱚᱭ ᱧᱮᱞ ᱯᱮ, ᱟᱨ ᱢᱤᱫᱴᱟᱝ ᱧᱩᱛᱩᱢᱟᱱᱟᱜ ᱟᱨ ᱢᱟᱨᱮᱭᱟᱜ ᱯᱟᱛᱷᱟᱢ ᱩᱢᱩᱞ, ᱱᱚᱜᱼᱚᱭ ᱧᱮᱞ ᱯᱮ, ᱱᱚᱣᱟ ᱦᱚᱸ ᱱᱮᱛᱟᱨ ᱫᱚ ᱥᱟᱱᱛᱟᱲᱤ ᱚᱞ ᱪᱤᱠᱤ ᱛᱮ ᱪᱷᱟᱯᱟ ᱮᱛᱚᱦᱚᱵ ᱟᱠᱟᱱᱟ᱾ ᱱᱚᱜᱼᱚᱭ ᱧᱮᱞ ᱯᱮ ᱛᱤᱱᱟᱹᱜ ᱪᱮᱦᱨᱟ᱾ ᱟᱨ ᱢᱤᱫᱴᱟᱝ ᱱᱟᱣᱟ ᱯᱟᱛᱷᱟᱢ ᱥᱟᱱᱛᱟᱲᱤ ᱚᱞ ᱪᱤᱠᱤ ᱛᱮᱜᱮ, ᱱᱚᱜᱼᱚᱭ ᱧᱮᱞ ᱯᱮ, ᱥᱟᱶᱦᱮᱫ ᱜᱟᱛᱮ, ᱛᱤᱱᱟᱹᱜ ᱱᱟᱯᱟᱭ ᱡᱷᱟᱠ ᱡᱷᱟᱠ ᱧᱮᱞᱚᱜ ᱠᱟᱱᱟ ᱵᱟᱝ ᱥᱮ? ᱱᱚᱜᱼᱚᱭ ᱧᱮᱞ ᱛᱟᱵᱚᱱ ᱯᱮ᱾ ᱟᱨ ᱢᱤᱫᱴᱟᱝ ᱜᱤᱫᱽᱨᱟᱹ ᱥᱟᱶᱦᱮᱫ ᱤᱫᱤ ᱠᱟᱛᱮ ᱥᱟᱱᱛᱟᱲᱤ ᱚᱞ ᱪᱤᱠᱤ ᱛᱮ ᱯᱟᱛᱷᱟᱢ ᱧᱮᱞ ᱯᱮ, ᱱᱚᱜᱼᱚᱭ ᱠᱩᱞᱦᱤ ᱫᱷᱩᱲᱤ, ᱱᱚᱜᱼᱚᱭ ᱧᱮᱞ ᱯᱮ, ᱱᱚᱜᱼᱚᱭ ᱱᱚᱣᱟ ᱦᱚᱸ ᱥᱟᱱᱛᱟᱲᱤ ᱚᱞ ᱪᱤᱠᱤ ᱛᱮ ᱪᱷᱟᱯᱟᱜ ᱠᱟᱱᱟ᱾ ᱱᱚᱜᱼᱚᱭ ᱧᱮᱞ ᱯᱮ, ᱦᱮᱢᱟᱞ ᱟᱲᱟᱝ, ᱱᱚᱜᱼᱚ ᱱᱚᱣᱟ ᱦᱚᱸ ᱥᱟᱱᱛᱟᱲᱤ ᱚᱞ ᱪᱤᱠᱤ ᱪᱷᱟᱯᱟᱜ ᱠᱟᱱᱟ᱾ ᱱᱤᱛᱚᱜ ᱠᱩᱠᱞᱤ, ᱢᱟᱥᱮ ᱡᱟᱦᱟᱸᱭ ᱠᱚ ᱥᱟᱱᱛᱟᱲᱤ ᱞᱟᱹᱜᱤᱫ ᱚᱞ ᱪᱤᱠᱤ ᱵᱟᱯᱮ ᱠᱩᱥᱤᱭᱟᱜ ᱠᱟᱱᱟ, ᱟᱯᱮ ᱛᱤᱱᱟᱹᱜ ᱜᱟᱱ ᱯᱟᱛᱷᱟᱢ ᱟᱯᱮᱭᱟᱜ ᱠᱩᱥᱤᱭᱟᱜ ᱠᱟᱱ ᱪᱤᱠᱤ ᱛᱮᱯᱮ ᱪᱷᱟᱯᱟ ᱫᱟᱲᱮᱭᱟᱜ ᱠᱟᱱᱟ? ᱟᱨ ᱱᱚᱜᱼᱚᱭ ᱤᱧ ᱩᱫᱩᱜ ᱟᱫ ᱵᱚᱱᱟ ᱛᱤᱱᱟᱹᱜ ᱜᱟᱱ ᱥᱟᱱᱛᱟᱲᱤ ᱯᱟᱛᱷᱟᱢ ᱚᱞ ᱪᱤᱠᱤ ᱪᱷᱟᱯᱟᱜ ᱠᱟᱱᱟ᱾ ᱟᱨᱦᱚᱸ ᱢᱮᱱᱟᱜᱼᱟ, ᱡᱟᱦᱟᱸ ᱠᱚ ᱤᱧᱟᱹᱜ ᱠᱟᱞᱮᱠᱥᱚᱱ ᱨᱮ ᱛᱟᱦᱮᱸ ᱠᱟᱱᱟ, ᱚᱱᱟᱧ ᱩᱫᱩᱜ ᱟᱫ ᱵᱚᱱᱟ᱾ ᱟᱥᱚᱞ ᱠᱟᱛᱷᱟ, ᱡᱟᱦᱟᱸᱭ ᱚᱞᱪᱤᱠᱤ ᱠᱚ ᱵᱤᱨᱳᱫᱷ ᱮᱫᱟ, ᱩᱱᱠᱩᱣᱟᱜ ᱢᱤᱫᱴᱟᱝ ᱤᱧᱟᱹᱜ ᱡᱟᱦᱟᱸ ᱦᱩᱫᱤᱥ ᱛᱮ ᱤᱧᱟᱹᱜ ᱠᱟᱨᱚᱱᱤᱧ ᱩᱫᱩᱜ ᱠᱟᱫᱟ᱾ ᱪᱮᱫᱟᱜ ᱥᱮ ᱚᱞᱪᱤᱠᱤ ᱨᱮᱫᱚ ᱥᱟᱱᱛᱟᱲᱤ ᱡᱟᱹᱛᱤ ᱥᱚᱛᱛᱟ ᱨᱮᱭᱟᱜ ᱢᱤᱫᱴᱟᱝ ᱥᱚ ᱢᱮᱱᱟᱜᱼᱟ, ᱥᱮᱱᱴᱤᱢᱮᱱᱴ ᱢᱮᱱᱟᱜᱼᱟ᱾ ᱟᱫᱚ ᱠᱤᱪᱷᱩ ᱠᱤᱪᱷᱩ ᱦᱚᱲ, ᱡᱚᱛᱚ ᱫᱚ ᱵᱟᱝ, ᱠᱤᱪᱷᱩ ᱠᱤᱪᱷᱩ ᱥᱟᱱᱛᱟᱲ ᱦᱚᱯᱚᱱ ᱡᱟᱦᱟᱸᱭ ᱠᱚᱫᱚ ᱟᱵᱚᱣᱟᱜ ᱥᱟᱱᱛᱟᱲᱤ ᱡᱟᱹᱛᱤ ᱥᱚᱛᱛᱟ ᱠᱷᱚᱱ ᱠᱚ ᱥᱟᱦᱟ ᱧᱚᱜ ᱟᱠᱟᱱᱟ᱾ ᱡᱚᱛᱚ ᱦᱚᱲᱟᱜ ᱠᱟᱛᱷᱟ ᱫᱚ ᱵᱟᱹᱧ ᱞᱟᱹᱭᱫᱟ, ᱮᱠᱥᱮᱯᱥᱚᱱᱟᱞ ᱠᱮᱥ ᱫᱚ ᱛᱟᱦᱮᱱ ᱜᱮᱭᱟ, ᱵᱮᱛᱤᱠᱨᱚᱢ ᱛᱟᱦᱮᱱ ᱜᱮᱭᱟ, ᱵᱮᱛᱤᱠᱨᱚᱢ ᱦᱚᱲ ᱠᱚ ᱛᱟᱦᱮᱱ ᱜᱮᱭᱟ᱾ ᱡᱟᱦᱟᱸᱭ ᱠᱚ ᱵᱤᱥᱮᱥ ᱠᱟᱭᱛᱮ ᱧᱮᱞᱚᱜ ᱠᱟᱱᱟ ᱟᱨ ᱪᱮᱫ ᱢᱮᱡᱚᱨᱤᱴᱤ ᱯᱟᱨᱴ, ᱡᱟᱦᱟᱸᱭ ᱢᱮᱡᱚᱨ ᱯᱟᱨᱴ, ᱡᱟᱦᱟᱸᱭ ᱫᱚ ᱟᱵᱚᱣᱟᱜ ᱥᱟᱱᱛᱟᱲ ᱡᱟᱹᱛᱤ ᱥᱚᱛᱛᱟ ᱠᱷᱚᱱ ᱠᱚ ᱥᱟᱦᱟ ᱧᱚᱜ ᱠᱟᱱᱟ, ᱩᱱᱠᱩ ᱜᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱪᱮᱫᱟᱜ ᱥᱮ ᱟᱠᱚ ᱱᱚᱣᱟ ᱥᱟᱱᱛᱟᱲᱤ ᱡᱟᱹᱛᱤ ᱥᱚᱛᱛᱟ ᱢᱮᱱᱟᱜ ᱫᱚ ᱡᱟᱦᱟᱸ ᱚᱞᱪᱤᱠᱤ ᱨᱮ, ᱚᱱᱟ ᱚᱞᱪᱤᱠᱤ ᱥᱟᱶ ᱟᱠᱚᱣᱟᱜ ᱡᱟᱦᱟᱸ ᱥᱮᱱᱴᱤᱢᱮᱱᱴ ᱵᱟᱠᱚ ᱮᱰᱡᱟᱥᱴ ᱫᱟᱲᱮᱭᱟᱜ ᱠᱟᱱᱟ᱾ ᱱᱚᱣᱟ ᱢᱤᱫᱴᱟᱝ ᱟᱹᱰᱤ ᱦᱤᱰᱮᱱ ᱠᱚᱡᱽ ᱠᱟᱱᱟ ᱱᱚᱣᱟ᱾ ᱟᱨ ᱢᱤᱫᱴᱟᱝ ᱠᱟᱛᱷᱟ, ᱛᱮᱦᱮᱧ ᱱᱩᱜᱼᱩ ᱱᱩᱠᱩ ᱡᱟᱦᱟᱸ ᱛᱤᱱᱟᱹᱜ ᱵᱤᱨᱳᱫᱷ ᱮᱫᱟ ᱠᱚ, ᱢᱮᱱᱠᱷᱟᱱ ᱯᱨᱮᱠᱴᱤᱠᱮᱞ ᱜᱨᱟᱣᱩᱱᱰ ᱨᱮ ᱥᱟᱱᱛᱟᱲᱤ ᱯᱟᱹᱨᱥᱤ, ᱥᱟᱶᱦᱮᱫ, ᱢᱮᱱᱢᱮ ᱞᱮᱝᱜᱩᱭᱮᱡᱽ ᱟᱨ ᱞᱤᱴᱟᱨᱮᱪᱟᱨ ᱞᱟᱹᱜᱤᱫ ᱯᱨᱮᱠᱴᱤᱠᱮᱞ ᱜᱨᱟᱣᱩᱱᱰ ᱚᱱᱠᱟ ᱵᱟᱠᱚ ᱠᱟᱹᱢᱤᱭᱮᱫᱟ᱾ ᱢᱮᱱᱠᱷᱟᱱ ᱡᱟᱦᱟᱸᱭ ᱠᱚ ᱠᱟᱹᱢᱤᱭᱮᱫᱟ, ᱩᱱᱠᱩ ᱫᱚᱠᱚ ᱦᱩᱭᱩᱜ ᱠᱟᱱᱟ ᱥᱟᱱᱛᱟᱲᱤ ᱟᱨ ᱚᱞᱪᱤᱠᱤ ᱡᱟᱦᱟᱸᱭ ᱠᱚ ᱠᱩᱥᱤᱭᱟᱜᱼᱟ, ᱟᱨ ᱠᱤᱪᱷᱩ ᱢᱤᱫ ᱵᱟᱨᱭᱟ ᱢᱮᱱᱟᱜ ᱠᱚᱣᱟ ᱡᱟᱦᱟᱸᱭ ᱱᱤᱭᱩᱴᱨᱟᱞ ᱴᱟᱭᱤᱯ ᱧᱚᱜ ᱜᱮᱭᱟ ᱠᱚ, ᱳᱯᱮᱱᱞᱤ ᱵᱟᱠᱚ ᱚᱯᱳᱡᱽ ᱫᱟ, ᱢᱮᱱᱠᱷᱟᱱ ᱢᱮᱱᱴᱟᱞ ᱥᱟᱯᱳᱨᱴ ᱢᱮᱱᱟᱜ ᱛᱟᱠᱚᱣᱟ, ᱤᱢᱳᱥᱚᱱᱟᱞ ᱥᱟᱯᱳᱨᱴ ᱢᱮᱱᱟᱜ ᱛᱟᱠᱚᱣᱟ ᱚᱞᱪᱤᱠᱤ ᱤᱫᱤ ᱠᱟᱛᱮ᱾ ᱩᱱᱠᱩ ᱦᱚᱛᱮᱡ ᱛᱮᱜᱮ ᱛᱮᱦᱮᱧ ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟ ᱵᱩᱨᱩᱜ ᱠᱟᱱᱟ᱾ ᱱᱚᱣᱟ ᱥᱟᱱᱛᱟᱲ ᱯᱟᱨᱜᱟᱱᱟ ᱨᱮ ᱢᱤᱫ ᱵᱟᱨᱭᱟ ᱨᱮᱞᱣᱮ ᱥᱴᱮᱥᱚᱱ ᱨᱮ ᱧᱮᱞᱚᱜ ᱠᱟᱱᱟ ᱥᱟᱱᱛᱟᱲᱤ ᱛᱮ ᱮᱱᱟᱣᱩᱱᱥᱢᱮᱱᱴ ᱦᱩᱭᱩᱜ ᱠᱟᱱᱟ᱾ ᱚᱱᱟ ᱚᱠᱚᱭᱟᱜ ᱟᱸᱫᱳᱲ ᱛᱮ ᱦᱩᱭ ᱠᱟᱱᱟ? ᱩᱭᱦᱟᱹᱨ ᱢᱟᱵᱚᱱ ᱥᱮ, ᱚᱠᱚᱭᱟᱜ ᱟᱸᱫᱳᱲ ᱛᱮ ᱦᱩᱭ ᱠᱟᱱᱟ? ᱛᱮᱦᱮᱧ ᱥᱟᱦᱤᱛᱛᱚ ᱮᱠᱟᱰᱮᱢᱤ ᱨᱮ ᱥᱟᱱᱛᱟᱲᱤ ᱯᱟᱹᱨᱥᱤ ᱪᱮᱛᱟᱱ ᱡᱮ ᱥᱤᱨᱯᱟᱹ ᱮᱢ ᱪᱟᱞᱟᱜ ᱠᱟᱱᱟ, ᱞᱟᱹᱭ ᱛᱟᱵᱚᱱ ᱯᱮᱥᱮ, ᱚᱠᱚᱭᱟᱜ ᱟᱸᱫᱳᱲ ᱛᱮ, ᱚᱠᱚᱭ ᱠᱚ ᱟᱸᱫᱳᱲ ᱛᱮ ᱱᱚᱣᱟ ᱦᱩᱭ ᱠᱟᱱᱟ? ᱦᱩᱫᱤᱥ ᱢᱟᱵᱚᱱ, ᱩᱭᱦᱟᱹᱨ ᱢᱟᱵᱚᱱ᱾ ᱛᱮᱦᱮᱧ ᱨᱮᱱᱟᱜ ᱡᱟᱦᱟᱸ ᱟᱥᱚᱞ ᱡᱚᱥ ᱠᱟᱛᱷᱟ ᱛᱟᱦᱮᱸ ᱠᱟᱱᱟ, ᱚᱱᱟ ᱫᱚ ᱥᱟᱱᱛᱟᱲᱤ ᱚᱞᱪᱤᱠᱤ ᱛᱮ ᱥᱟᱶᱦᱮᱫ ᱟᱨ ᱯᱟᱛᱷᱟᱢ ᱦᱟᱨᱟ ᱵᱩᱨᱩ ᱨᱮᱱᱟᱜ ᱠᱟᱹᱢᱤ ᱦᱚᱨᱟ᱾ ᱛᱟᱦᱚᱞᱮ ᱵᱚᱱ ᱵᱩᱡᱷᱟᱹᱣ ᱫᱟᱲᱮᱭᱟᱜ ᱠᱟᱱᱟ, ᱥᱟᱱᱛᱟᱲᱤ ᱯᱟᱹᱨᱥᱤ ᱟᱨ ᱚᱞᱪᱤᱠᱤ ᱛᱮ ᱱᱤᱛᱚᱜ ᱟᱹᱛᱷᱟᱹᱱ ᱥᱟᱱᱛᱟᱲᱤ ᱯᱩᱛᱷᱤ ᱟᱨ ᱯᱟᱛᱷᱟᱢ ᱥᱮ ᱢᱮᱜᱟᱡᱤᱱ ᱪᱷᱟᱯᱟᱜ ᱠᱟᱱᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱨᱮ, ᱵᱷᱤᱰᱤᱭᱳ ᱨᱮ ᱫᱚ ᱱᱩᱱᱟᱹᱜ ᱜᱤᱧ ᱢᱮᱱ ᱛᱟᱵᱚᱱᱟ᱾ ᱱᱚᱝᱠᱟ ᱜᱮ ᱤᱧ ᱥᱟᱶ ᱡᱚᱲᱟᱣ ᱛᱟᱦᱮᱱ ᱛᱟᱵᱚᱱ ᱯᱮ᱾ ᱟᱨ ᱟᱯᱮᱭᱟᱜ ᱡᱟᱦᱟᱱ ᱢᱮᱢᱮᱱ ᱛᱮᱭᱟᱜ ᱛᱟᱦᱮᱱ ᱠᱷᱟᱱ ᱠᱚᱢᱮᱱᱴᱥ ᱵᱚᱠᱥ ᱨᱮ ᱞᱟᱹᱭ ᱛᱟᱵᱚᱱ ᱯᱮ᱾ ᱡᱚᱛᱚ ᱠᱚ ᱱᱟᱯᱟᱭ ᱛᱟᱦᱮᱱ ᱯᱮ᱾ ᱡᱟᱦᱟᱸᱭ ᱠᱚ ᱚᱞᱪᱤᱠᱤ ᱵᱟᱯᱮ ᱠᱩᱥᱤᱭᱟᱜᱼᱟ, ᱟᱯᱮ ᱞᱟᱹᱜᱤᱫ ᱦᱚᱸ ᱤᱧᱟᱹᱜ ᱠᱩᱥᱤ ᱨᱟᱹᱥᱠᱟᱹ᱾ ᱪᱮᱫᱟᱜ ᱥᱮ ᱟᱯᱮ ᱦᱚᱛᱮᱡ ᱛᱮ ᱡᱟ ᱚᱞᱪᱤᱠᱤ ᱠᱩᱥᱤᱭᱟᱜᱼᱟ, ᱩᱱᱠᱩ ᱫᱤᱞ ᱫᱟᱲᱮ ᱟᱨᱚ ᱠᱮᱴᱮᱡᱚᱜ ᱠᱟᱱ ᱛᱟᱠᱚᱣᱟ᱾ ᱢᱟ ᱮᱱᱠᱷᱟᱱ ᱥᱟᱨᱦᱟᱣ ᱜᱮ᱾